ᱦᱮᱸ, ᱢᱮᱱᱫᱟᱹᱧ, ᱰᱤᱥᱴᱟᱵ ᱮᱱ ᱛᱟᱞᱟᱝᱟ᱾ ᱦᱮᱸ, ᱟᱨ ᱱᱚᱰᱮ ᱴᱟᱣᱟᱨ ᱟᱹᱰᱤ ᱜᱚᱱᱰᱚᱜᱳᱞ ᱜᱮᱭᱟ, ᱟᱨ ᱤᱧᱟᱹᱜ ᱵᱟᱝ, ᱚᱱᱮ ᱚᱱᱟ ᱰᱤᱥᱯᱞᱮ ᱛᱮ ᱰᱤᱥᱴᱟᱵ ᱟᱠᱟᱱᱟ᱾ ᱦᱮᱸ, ᱟᱫᱚ ᱡᱟᱠ, ᱟᱨ ᱫᱚᱦᱲᱟ ᱟᱨᱤᱧ ᱢᱮᱱᱫᱟ, ᱛᱟᱦᱞᱮ ᱟᱢ ᱫᱚ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱵᱟᱸᱠᱩᱲᱟ ᱡᱮᱞᱟ ᱥᱚᱢᱯᱟᱫᱚᱠ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮᱢ ᱞᱟᱹᱭᱫᱟ ᱵᱟᱝ? ᱦᱮᱸ ᱜᱚᱢᱠᱮ, ᱩᱱᱤᱜᱤᱧ ᱨᱚᱲᱮᱫ ᱠᱟᱱᱟ᱾ ᱦᱮᱸ, ᱟᱫᱚ ᱛᱟᱦᱞᱮ ᱛᱮᱦᱮᱧ ᱫᱚ ᱟᱢ ᱫᱚ ᱚᱠᱟ ᱵᱟᱸᱠᱩᱲᱟ ᱚᱠᱟ ᱡᱟᱭᱜᱟ ᱨᱮ ᱪᱟᱞᱟᱣ ᱮᱢ ᱞᱟᱹᱭ ᱠᱟᱫᱟ, ᱪᱟᱞᱟᱣ ᱠᱟᱱᱟᱢ? ᱦᱮᱸ, ᱞᱟᱹᱭᱟ᱾ ᱪᱷᱟᱛᱱᱟ ᱛᱷᱟᱱᱟ ᱚᱱᱛᱚᱨᱜᱚᱛᱚ ᱥᱩᱥᱩᱱᱤᱭᱟᱹ ᱵᱩᱨᱩ ᱡᱟᱯᱟᱜ ᱥᱤᱣᱞᱤᱵᱚᱱᱟ ᱟᱹᱛᱩ, ᱡᱟᱦᱟᱸ ᱨᱮ ᱠᱷᱮᱨᱣᱟᱞ ᱛᱩᱠᱟᱹ, ᱠᱷᱮᱨᱣᱟᱞ ᱠᱚᱣᱟᱜ ᱢᱮᱞᱟ ᱦᱩᱭᱩᱜ ᱠᱟᱱᱟ ᱥᱮ ᱯᱚᱨᱚᱵᱽ ᱦᱩᱭᱩᱜ ᱠᱟᱱᱟ, ᱤᱧ ᱫᱚ ᱚᱸᱰᱮ ᱚᱱᱟ ᱰᱟᱹᱦᱤ ᱨᱮᱧ ᱢᱤᱱᱟᱹᱧᱟ᱾ ᱚ, ᱤᱧ ᱫᱚ ᱦᱟᱸᱜ ᱩᱱᱠᱩ ᱰᱷᱤᱯᱪᱩ ᱪᱮᱬᱮᱭᱟᱜ ᱛᱩᱠᱟᱹ, ᱠᱟᱹᱦᱩ ᱪᱮᱬᱮᱭᱟᱜ ᱛᱩᱠᱟᱹ, ᱱᱩᱠᱩ ᱪᱮᱬᱮ ᱠᱚᱣᱟᱜ ᱛᱩᱠᱟᱹᱧ ᱧᱮᱞ ᱠᱟᱫᱟ᱾ ᱟᱫᱚ ᱚᱸᱰᱮ ᱫᱚ ᱠᱷᱮᱨᱣᱟᱞ ᱛᱩᱠᱟᱹ ᱫᱚ ᱢᱟᱱᱮ ᱪᱮᱫ ᱞᱮᱠᱟ ᱠᱟᱛᱮ ᱦᱩᱭ ᱠᱟᱱ ᱛᱟᱵᱚᱱᱟ, ᱠᱟᱹᱴᱤᱡ ᱮᱢ ᱞᱟᱹᱭ ᱫᱟᱲᱮᱭᱟᱜᱼᱟ? ᱦᱮᱸ, ᱠᱷᱮᱨᱣᱟᱞ ᱛᱩᱠᱟᱹ ᱫᱚ ᱱᱚᱝᱠᱟ ᱠᱟᱛᱮ ᱦᱩᱭ ᱟᱠᱟᱱᱟ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱮᱸᱜᱟᱛ ᱟᱯᱟᱛ ᱫᱚᱠᱤᱱ ᱛᱩᱠᱟᱹ ᱞᱮᱜᱼᱟ᱾ ᱦᱮᱸ᱾ ᱚ, ᱟᱨ ᱪᱮᱫ ᱠᱚᱛᱮ ᱠᱤᱱ ᱛᱩᱠᱟᱹ ᱞᱮᱫᱟ? ᱵᱩᱥᱩᱵ ᱠᱚ ᱟᱛᱮᱫ? ᱦᱮᱸ, ᱵᱟᱝ, ᱵᱟᱝ, ᱱᱚᱰᱮ ᱫᱚ ᱡᱷᱚᱛᱚ ᱥᱟᱹᱨᱤ ᱥᱤᱨᱚᱢ ᱫᱷᱩᱛ ᱨᱮᱠᱤᱱ ᱛᱩᱠᱟᱹ ᱞᱮᱜᱼᱟ᱾ ᱚ, ᱮᱲᱮ ᱥᱤᱨᱚᱢ ᱨᱮᱫᱚ ᱵᱟᱝ, ᱮᱠᱫᱚᱢ ᱥᱟᱹᱨᱤ ᱥᱤᱨᱚᱢ ᱫᱷᱩᱛ ᱨᱮ᱾ ᱥᱟᱹᱨᱤ ᱥᱤᱨᱚᱢ ᱫᱷᱩᱛ ᱨᱮᱠᱤᱱ ᱛᱩᱠᱟᱹ ᱞᱮᱫ ᱠᱷᱟᱹᱛᱤᱨ ᱛᱮ ᱱᱚᱜᱼᱚ ᱱᱚᱰᱮᱱᱟᱜ ᱡᱟᱦᱟᱸ ᱟᱵᱚ ᱢᱤᱫ ᱴᱷᱮᱱ ᱢᱤᱞᱚᱱ ᱢᱮᱞᱟ ᱦᱩᱭᱩᱜ ᱠᱟᱱᱟ, ᱢᱟᱱᱮ ᱟᱹᱫᱤᱵᱟᱹᱥᱤ ᱠᱚᱣᱟᱜ ᱢᱤᱞᱚᱱ ᱢᱮᱞᱟ ᱥᱮ ᱠᱷᱮᱨᱣᱟᱞ ᱦᱚᱯᱚᱱ ᱠᱚᱣᱟᱜ ᱢᱤᱞᱚᱱ ᱢᱮᱞᱟ, ᱦᱮᱸ, ᱚᱱᱟ ᱠᱷᱟᱹᱛᱤᱨ ᱛᱮ ᱱᱚᱰᱮᱱᱟᱜ ᱱᱚᱣᱟ ᱨᱮᱱᱟᱜ ᱧᱩᱛᱩᱢ ᱫᱚ ᱦᱩᱭ ᱠᱟᱱᱟ ᱠᱷᱮᱨᱣᱟᱞ ᱛᱩᱠᱟᱹ᱾ ᱢᱟᱱᱮ ᱥᱟᱱᱟᱢ ᱦᱟᱱᱛᱮ ᱱᱟᱛᱮ ᱫᱮᱥ ᱫᱤᱥᱚᱢ ᱵᱚᱱ ᱫᱟᱬᱟ ᱦᱚᱪᱚᱱ, ᱢᱮᱱᱠᱷᱟᱱ ᱛᱩᱠᱟᱹ ᱨᱮᱫᱚ ᱟᱨ ᱢᱤᱫ ᱫᱷᱟᱣ ᱵᱚᱱ ᱨᱩᱣᱟᱹᱲ ᱦᱤᱡᱩᱜ᱾ ᱚᱱᱟ ᱠᱚ ᱩᱭᱦᱟᱹᱨ ᱵᱟᱲᱟ ᱠᱟᱛᱮᱫ ᱜᱮ ᱱᱚᱰᱮᱱ ᱡᱟᱦᱟᱸᱭ ᱠᱚ 16 ᱟᱱᱟ ᱠᱚ ᱱᱚᱝᱠᱟ ᱠᱚ ᱪᱷᱟᱹᱴᱭᱟᱹᱨ ᱟᱠᱟᱫ ᱛᱟᱵᱚᱱᱟ᱾ ᱟᱪᱪᱷᱟ ᱜᱚᱢᱠᱮ, ᱛᱟᱦᱞᱮ ᱚᱱᱟ ᱠᱷᱮᱨᱣᱟᱞ ᱛᱩᱠᱟᱹ ᱫᱚ ᱛᱤᱱᱟᱹᱜ ᱠᱷᱚᱱ ᱠᱚ ᱱᱚᱣᱟ ᱫᱚ ᱠᱚ ᱢᱮᱞᱟ ᱟᱹᱜᱩᱭᱮᱫ ᱛᱟᱵᱚᱱᱟ, ᱟᱢ ᱞᱟᱹᱭ ᱫᱟᱲᱮᱭᱟᱜᱼᱟ? ᱦᱮᱸ, ᱱᱚᱣᱟ ᱫᱚ 1996 ᱥᱟᱞ ᱠᱷᱚᱱ ᱛᱮᱦᱮᱧ ᱫᱷᱟᱹᱵᱤᱡ ᱱᱚᱜᱼᱚᱭ᱾ ᱟᱪᱪᱷᱟ, 1996 ᱜᱮ ᱟᱵᱚᱨᱮᱱ ᱛᱟᱦᱞᱮ ᱠᱷᱮᱨᱣᱟᱞ ᱠᱚ ᱚᱱᱟ ᱡᱮ ᱩᱱᱠᱩ ᱪᱮᱬᱮ ᱛᱩᱠᱟᱹ ᱞᱮᱠᱟᱜᱮ ᱟᱵᱚ ᱚᱱᱟ ᱠᱷᱮᱨᱣᱟᱞ ᱛᱩᱠᱟᱹ ᱨᱮᱵᱚᱱ ᱫᱚᱦᱲᱟ ᱵᱚᱱ ᱢᱤᱞᱚᱱ ᱢᱮᱞᱟᱜᱼᱟ, ᱥᱮ ᱪᱮᱫ ᱞᱮᱠᱟ? ᱦᱮᱸ, ᱦᱮᱸ, ᱟᱨ ᱢᱤᱞᱚᱱ ᱢᱮᱞᱟ ᱦᱩᱭᱩᱜ ᱠᱟᱱᱟ᱾ ᱦᱮᱸ᱾ ᱥᱟᱹᱨᱤᱜᱮ ᱱᱚᱰᱮ ᱫᱚ ᱥᱟᱱᱛᱟᱲ ᱢᱟᱛᱚ ᱵᱚᱱ ᱢᱮᱱᱟᱜ ᱵᱚᱱ ᱜᱮ, ᱦᱮᱸ᱾ ᱦᱮᱸ, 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 ᱦᱮᱸ᱾ ᱦᱮᱸ, ᱦᱟᱱᱛᱮ ᱱᱟᱛᱮ ᱠᱷᱚᱱ ᱠᱚ ᱦᱮᱡ ᱟᱠᱟᱱᱟ ᱫᱤᱠᱩ ᱯᱩᱥᱤ, ᱦᱮᱸ᱾ ᱦᱮᱸ᱾ ᱱᱚᱝᱠᱟ᱾ ᱟᱪᱪᱷᱟ, ᱟᱪᱪᱷᱟ᱾ ᱟᱨ ᱮᱢᱚᱱ ᱪᱮᱫ ᱯᱩᱸᱰ ᱦᱟᱨᱛᱟ ᱠᱚᱦᱚᱧ ᱧᱮᱧᱟᱢ ᱠᱮᱫ ᱠᱚᱣᱟ᱾ ᱯᱩᱸᱰ ᱦᱟᱨᱛᱟ ᱦᱚᱸ? ᱦᱮᱸ᱾ ᱚ᱾ ᱦᱮᱸ᱾ ᱤᱧ ᱦᱚᱸ ᱚᱸᱰᱮᱧ ᱪᱟᱞᱟᱣ ᱞᱮᱱᱟ 14 ᱥᱟᱞ ᱨᱮ, ᱟᱫᱚ ᱩᱱᱫᱚ ᱩᱱᱟᱹᱜ ᱥᱚᱢᱚᱭ ᱵᱟᱹᱧ ᱵᱤᱥᱞᱮᱥᱚᱱ ᱫᱟᱲᱮᱭᱟᱜ ᱛᱟᱦᱮᱱᱟ᱾ ᱟᱫᱚ ᱡᱟᱠ, ᱟᱢ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱵᱟᱸᱠᱩᱲᱟ ᱡᱮᱞᱟ ᱠᱚᱢᱤᱴᱤ ᱨᱮᱱ ᱥᱚᱢᱯᱟᱫᱚᱠ ᱞᱮᱠᱟᱛᱮ ᱱᱚᱜᱼᱚᱭ ᱡᱮᱢ ᱪᱟᱞᱟᱣ ᱟᱠᱟᱱ ᱛᱟᱵᱚᱱᱟ ᱚᱱᱟ ᱟᱵᱚᱣᱟᱜ ᱠᱷᱮᱨᱣᱟᱞ ᱛᱩᱠᱟᱹ ᱨᱮ, ᱦᱮᱸ, ᱛᱚ ᱡᱟᱠ ᱚᱸᱰᱮ ᱠᱷᱚᱱ ᱯᱨᱚᱪᱟᱨ ᱛᱟᱵᱚᱱ ᱢᱮ᱾ ᱟᱨ ᱵᱟᱸᱠᱩᱲᱟ ᱡᱮᱞᱟ ᱨᱮᱱ ᱥᱟᱱᱟᱢ ᱥᱟᱱᱛᱟᱲ ᱵᱚᱭᱦᱟ ᱠᱚ, ᱵᱩᱦᱤᱱ ᱠᱚ, ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱥᱟᱱᱟᱢ ᱠᱚᱴᱷᱮᱱ ᱜᱤᱧ ᱱᱮᱦᱚᱨᱚᱜ ᱠᱟᱱᱟ, ᱱᱚᱜᱼᱚᱭ ᱥᱟᱱᱛᱟᱲᱟᱜ ᱥᱟᱹᱨᱤ ᱫᱷᱚᱨᱚᱢ ᱥᱟᱹᱨᱤ ᱥᱮᱵᱟ ᱟᱱᱛᱚᱨᱡᱟᱛᱤᱠ ᱥᱟᱹᱨᱤ ᱫᱷᱚᱨᱚᱢ ᱯᱤᱭᱳ ᱵᱳᱰᱤᱝ ᱥᱟᱱᱛᱟᱲ ᱢᱮᱰᱤᱥᱤᱱ ᱨᱮᱱᱟᱜ ᱨᱟᱱ ᱵᱟᱸᱠᱩᱲᱟ ᱡᱮᱞᱟ ᱠᱚᱢᱤᱴᱤ ᱨᱮᱱ ᱥᱚᱢᱯᱟᱫᱚᱠ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ ᱴᱷᱮᱱ ᱱᱚᱜᱼᱚᱭ ᱚᱸᱰᱮ ᱠᱚᱢ ᱜᱮ ᱤᱫᱤ ᱠᱟᱫᱟ, ᱟᱫᱚ ᱚᱱᱠᱟ ᱵᱟᱞᱮ ᱥᱟᱯᱲᱟᱣ ᱫᱟᱲᱮᱭᱟᱫᱟ᱾ ᱛᱚ ᱡᱳᱜᱟᱡᱳᱜᱽ ᱛᱟᱵᱚᱱ ᱯᱮ᱾ 230 ᱴᱟᱠᱟ᱾ ᱦᱮᱸ, ᱟᱨ ᱚᱱᱮ ᱞᱩᱜᱽᱲᱤ ᱠᱚᱦᱚᱸᱭ ᱮᱢᱟ ᱵᱚᱱ ᱠᱟᱱᱟ ᱩᱱᱤ ᱨᱚᱵᱤᱱᱫᱨᱚᱱᱟᱛᱷ ᱢᱩᱨᱢᱩ ᱜᱚᱢᱠᱮ ᱛᱩᱞᱩᱡ, ᱩᱱᱤ ᱛᱩᱞᱩᱡ ᱡᱳᱜᱟᱡᱳᱜᱽ ᱛᱟᱵᱚᱱ ᱯᱮ᱾ ᱟᱪᱪᱷᱟ ᱜᱚᱢᱠᱮ, ᱟᱢᱟᱜ ᱱᱟᱢᱵᱟᱨ ᱞᱟᱹᱭ ᱛᱟᱢ, ᱢᱳᱵᱟᱭᱤᱞ ᱱᱟᱢᱵᱟᱨ᱾ ᱦᱮᱸ, ᱱᱟᱢᱵᱟᱨ ᱫᱚ ᱦᱩᱭᱩᱜ ᱠᱟᱱᱟ, ᱦᱮᱸ, 62 62 95 95 144 144 681᱾ 681᱾ ᱱᱚᱜᱼᱚᱭ ᱡᱟᱦᱟᱸᱭ ᱞᱟᱹᱭ ᱠᱮᱫᱟ, ᱢᱟᱱᱚᱛᱟᱱ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱵᱟᱸᱠᱩᱲᱟ ᱡᱮᱞᱟ ᱠᱚᱢᱤᱴᱤ ᱨᱮᱱ ᱥᱚᱢᱯᱟᱫᱚᱠ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ ᱛᱩᱞᱩᱡ ᱡᱳᱜᱟᱡᱳᱜᱽ ᱛᱟᱵᱚᱱ ᱯᱮ᱾ ᱟᱪᱪᱷᱟ, ᱚᱱᱟ ᱪᱷᱟᱛᱱᱟ ᱮᱞᱟᱠᱟ ᱨᱮᱱ ᱜᱮ ᱩᱱᱤ ᱜᱚᱜᱚᱱ ᱵᱮᱥᱨᱟ ᱵᱟᱹᱵᱩ, ᱩᱱᱤ ᱫᱚ ᱢᱮᱱᱟᱭ ᱠᱟᱱᱟ ᱱᱤᱛᱚᱜ? ᱚ, ᱦᱮᱸ, ᱪᱷᱟᱛᱱᱟ ᱮᱞᱟᱠᱟ ᱨᱮᱱ ᱜᱚᱜᱚᱱ ᱵᱮᱥᱨᱟ᱾ ᱦᱮᱸ, ᱩᱱᱤᱭᱟᱜ ᱱᱟᱢᱵᱟᱨ ᱞᱟᱹᱭ ᱛᱟᱭ ᱢᱮ᱾ ᱦᱮᱸ, ᱜᱚᱜᱚᱱ ᱵᱮᱥᱨᱟ ᱱᱚᱢᱵᱚᱨᱤᱧ ᱞᱟᱹᱭᱮᱫ ᱛᱟᱵᱚᱱᱟ᱾ ᱩᱱᱤᱭᱟᱜ ᱱᱟᱢᱵᱟᱨ ᱫᱚ ᱦᱩᱭᱩᱜ ᱠᱟᱱᱟ, ᱚᱲᱟᱜ ᱛᱟᱭ ᱫᱚ ᱦᱩᱨᱤᱵᱟᱸᱫᱤ ᱨᱮ ᱛᱟᱦᱮᱱ ᱠᱟᱱᱟ, ᱯᱳᱥᱴ ᱚᱯᱷᱤᱥ ᱫᱚ ᱠᱚᱲᱨᱟ, ᱛᱷᱟᱱᱟ ᱫᱚ ᱪᱷᱟᱛᱱᱟ, ᱵᱟᱸᱠᱩᱲᱟ᱾ ᱩᱱᱤᱭᱟᱜ ᱢᱳᱵᱟᱭᱤᱞ ᱱᱚᱢᱵᱚᱨ ᱦᱩᱭᱩᱜ ᱠᱟᱱᱟ 62978828, ᱦᱮᱸ? ᱚ᱾ ᱦᱮᱸ? ᱟᱨᱚ ᱫᱚᱦᱲᱟ ᱞᱟᱹᱭ ᱛᱟᱭ ᱢᱮ᱾ ᱟᱪᱪᱷᱟ, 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 ᱦᱟᱯᱮ᱾ ᱦᱮᱸ, ᱤᱧ ᱞᱟᱹᱭᱫᱟ᱾ 62 ᱦᱮᱸ᱾ 97 ᱦᱮᱸ᱾ 86 ᱦᱮᱸ᱾ 26 ᱦᱮᱸ᱾ 22᱾ ᱦᱮᱸ᱾ ᱛᱟᱦᱞᱮ ᱢᱟᱱᱚᱛᱟᱱ ᱜᱚᱢᱠᱮ ᱠᱚ, ᱱᱚᱣᱟ ᱨᱚᱵᱤᱱᱫᱨᱚᱱᱟᱛᱷ ᱢᱩᱨᱢᱩ ᱜᱚᱢᱠᱮ ᱡᱟᱦᱟᱸ ᱵᱟᱸᱠᱩᱲᱟ ᱡᱮᱞᱟ ᱠᱚᱢᱤᱴᱤ ᱨᱮᱱ ᱢᱤᱫᱴᱤᱱ ᱥᱚᱦᱮᱫ ᱥᱚᱫᱚᱥᱥᱚ, ᱪᱷᱟᱛᱱᱟ ᱮᱞᱟᱠᱟ ᱦᱚᱨᱤᱵᱟᱸᱫᱤ ᱟᱹᱛᱩ ᱨᱮᱱ ᱜᱚᱜᱚᱱ ᱵᱮᱥᱨᱟ ᱛᱩᱞᱩᱡ ᱡᱳᱜᱟᱡᱳᱜᱽ ᱛᱟᱵᱚᱱ ᱯᱮ᱾ ᱱᱚᱣᱟ ᱱᱟᱢᱵᱟᱨ ᱨᱮ ᱟᱵᱚ ᱥᱟᱹᱨᱤ ᱫᱷᱚᱨᱚᱢ ᱥᱟᱹᱨᱤ ᱥᱮᱵᱟ, ᱟᱱᱛᱚᱨᱡᱟᱛᱤᱠ ᱯᱤ ᱮ ᱵᱳᱰᱤᱝᱟᱜ ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱥᱮᱵᱟ ᱵᱚᱱ ᱧᱟᱢ ᱞᱟᱹᱜᱤᱫ ᱚᱸᱰᱮ ᱡᱳᱜᱟᱡᱳᱜᱽ ᱛᱟᱵᱚᱱ ᱯᱮ᱾ ᱟᱪᱪᱷᱟ ᱜᱚᱢᱠᱮ, ᱟᱢᱮᱢ ᱞᱟᱹᱭ ᱫᱟᱲᱮᱭᱟᱜᱼᱟ ᱟᱯᱮ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱵᱟᱸᱠᱩᱲᱟ ᱡᱮᱞᱟ ᱠᱚᱢᱤᱴᱤ ᱨᱮᱱ ᱛᱤᱱᱟᱹᱜ ᱦᱚᱲᱟᱜ ᱧᱩᱛᱩᱢ ᱟᱨ ᱩᱱᱠᱩ ᱠᱚᱣᱟᱜ ᱱᱟᱢᱵᱟᱨᱮᱢ ᱞᱟᱹᱭ ᱫᱟᱲᱮᱭᱟᱜᱼᱟ? ᱥᱟᱱᱟᱢ ᱠᱚᱣᱟᱜ ᱫᱚ ᱱᱟᱢᱵᱟᱨ ᱫᱚ ᱵᱟᱝ ᱤᱧ ᱞᱟᱹᱭ ᱫᱟᱲᱮᱭᱟᱜ ᱠᱟᱱᱟ, ᱦᱮᱸ᱾ ᱦᱮᱸ, ᱚᱱᱟ ᱡᱟᱦᱟᱸ ᱠᱚᱢᱤᱴᱤ ᱨᱮ ᱱᱤᱛᱚᱜ ᱡᱟᱦᱟᱸ ᱚᱱᱟ ᱢᱟᱱᱮ ᱞᱤᱵᱨᱮᱞ ᱨᱮ ᱡᱟᱦᱟᱸ ᱠᱚᱢᱤᱴᱤ ᱨᱮ ᱢᱮᱱᱟᱜ ᱯᱮᱭᱟ, ᱩᱱᱠᱩᱣᱟᱜ ᱧᱩᱛᱩᱢ ᱟᱨ ᱚᱱᱟ ᱱᱟᱢᱵᱟᱨᱮᱢ ᱞᱟᱹᱭ ᱫᱟᱲᱮᱭᱟᱜᱼᱟ? ᱦᱮᱸ, ᱥᱟᱱᱟᱢ ᱦᱚᱲᱟᱜ ᱫᱚ ᱦᱟᱸᱜ ᱠᱷᱟᱱ ᱵᱟᱝ ᱤᱧ ᱞᱟᱹᱭ ᱫᱟᱲᱮᱭᱟᱜ ᱠᱟᱱᱟ, ᱦᱮᱸ᱾ ᱟᱢ ᱴᱷᱮᱱ ᱚᱱᱟ ᱦᱮᱱᱰᱵᱤᱞ ᱵᱟᱹᱱᱩᱜᱼᱟ? ᱦᱮᱸ, ᱦᱮᱱᱰᱵᱤᱞ ᱫᱚ ᱢᱮᱱᱟᱜᱼᱟ, ᱢᱮᱱᱠᱷᱟᱱ ᱪᱷᱟᱯᱟ ᱨᱮ ᱜᱚᱱᱰᱚᱜᱳᱞ ᱟᱠᱟᱱᱟ ᱟᱨᱠᱤ᱾ ᱦᱮᱸ, ᱟᱫᱚ ᱢᱟᱥᱮ ᱞᱟᱹᱭ ᱢᱮᱥᱮ ᱛᱟᱦᱞᱮ, ᱚᱱᱟ ᱫᱚ ᱦᱟᱸᱜ ᱞᱟᱹᱭ ᱢᱮ, ᱚᱱᱟ ᱫᱚ ᱦᱟᱸᱜ ᱥᱩᱫᱷᱨᱟᱹ, ᱢᱤᱫᱴᱤᱡ ᱵᱟᱨᱭᱟ ᱦᱚᱲ ᱛᱚ ᱜᱚᱱᱰᱚᱜᱳᱞ ᱫᱟᱲᱮᱭᱟᱜᱼᱟ᱾ ᱦᱮᱸ, ᱛᱟᱦᱞᱮ ᱟᱞᱮᱭᱟᱜ ᱡᱟᱦᱟᱸ ᱦᱮᱰ ᱚᱯᱷᱤᱥ, ᱚᱸᱰᱮᱱᱟᱜ ᱫᱚ, ᱚᱸᱰᱮ ᱠᱷᱚᱱᱤᱧ ᱥᱴᱟᱨᱴ ᱮᱫᱟ᱾ ᱦᱮᱸ᱾ ᱢᱮᱱᱟᱭ ᱛᱟᱞᱮᱭᱟ ᱦᱮᱰ ᱚᱯᱷᱤᱥ ᱨᱮᱫᱚ ᱥᱨᱤᱢᱚᱛᱤ ᱫᱷᱟᱱᱤ ᱦᱮᱢᱵᱨᱚᱢ, AMT, ᱥᱚᱵᱚᱨ ᱵᱟᱡᱟᱨ, ᱵᱟᱱᱫᱚᱣᱟᱱ, ᱯᱩᱨᱩᱞᱤᱭᱟᱹ᱾ ᱦᱮᱸ᱾ ᱱᱟᱢᱵᱟᱨ ᱫᱚ ᱦᱩᱭᱩᱜ ᱠᱟᱱ ᱛᱟᱭᱟ 8927855828᱾ ᱦᱮᱸ᱾ ᱟᱨ ᱢᱤᱫᱴᱮᱱ ᱱᱟᱢᱵᱟᱨ ᱫᱚ ᱦᱩᱭᱩᱜ ᱠᱟᱱ ᱛᱟᱭᱟ 33 ᱦᱮᱸ, ᱚᱱᱟ 99᱾ ᱦᱮᱞᱳ᱾ ᱦᱮᱸ? ᱚᱱᱟ ᱞᱟᱦᱟ ᱨᱮ, ᱚᱱᱟ 33 ᱞᱟᱦᱟ ᱨᱮᱫᱚ 933 ᱠᱟᱱᱟ, 93399 2109᱾ ᱚᱱᱟ ᱫᱚ ᱯᱳᱭᱞᱳ ᱫᱚ ᱦᱩᱭᱩᱜᱼᱟ, ᱛᱟᱦᱞᱮ 9339921092᱾ ᱦᱮᱸ, ᱟᱨ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱵᱟᱸᱠᱩᱲᱟ ᱡᱮᱞᱟ ᱠᱚᱢᱤᱴᱤ ᱨᱮᱱ ᱥᱚᱵᱷᱟᱯᱚᱛᱤ ᱴᱷᱮᱱ ᱠᱷᱚᱱ ᱮᱦᱚᱵ ᱢᱮ, ᱛᱤᱱᱟᱹᱜ ᱢᱮᱱᱟᱜ ᱯᱮᱭᱟ? ᱦᱮᱸ, ᱟᱨ ᱡᱟᱦᱟᱸ ᱵᱟᱸᱠᱩᱲᱟ ᱡᱮᱞᱟ ᱠᱚᱢᱤᱴᱤ ᱨᱮᱱ ᱥᱚᱵᱷᱟᱯᱚᱛᱤ ᱥᱨᱤ ᱯᱨᱚᱥᱟᱱᱛᱚ ᱠᱩᱢᱟᱨ ᱥᱚᱨᱮᱱ, ᱟᱛᱳ ᱛᱟᱭ ᱫᱚ ᱫᱩᱞᱩᱭ ᱵᱟᱥᱟ, ᱨᱟᱱᱤᱵᱟᱸᱫᱷ, ᱵᱟᱸᱠᱩᱲᱟ᱾ ᱦᱮᱸ᱾ ᱢᱳᱵᱟᱭᱤᱞ ᱱᱚᱢᱵᱚᱨ ᱱᱚᱜᱼᱚ ᱱᱚᱣᱟ ᱦᱚᱸ ᱦᱟᱸᱜ ᱠᱷᱟᱱ ᱠᱟᱹᱴᱤᱡ ᱮᱴᱠᱮᱴᱚᱬᱮ ᱢᱮᱱᱟᱜᱼᱟ᱾ ᱚᱱᱟ 74 ᱦᱩᱭᱩᱜᱼᱟ, ᱞᱟᱥᱴ ᱨᱮ ᱧᱮᱞ ᱢᱮ, 74᱾ ᱟᱪᱪᱷᱟ, ᱛᱟᱦᱞᱮ ᱱᱚᱣᱟ ᱫᱚ ᱵᱟᱝ, ᱞᱟᱥᱴ ᱨᱮᱫᱚ ᱵᱟᱝ, ᱯᱨᱚᱛᱷᱚᱢ ᱨᱮᱜᱮ 74 ᱦᱩᱭᱩᱜᱼᱟ, 78 ᱠᱟᱫᱟ ᱠᱚ ᱡᱟᱹᱱᱤᱡ ᱠᱷᱟᱡ᱾ ᱚ ᱦᱚᱸ, ᱦᱮᱸ, ᱛᱟᱦᱞᱮ ᱱᱚᱰᱮ ᱫᱚ ᱦᱩᱭᱩᱜᱼᱟ 7479178363᱾ ᱦᱮᱸ᱾ ᱟᱪᱪᱷᱟ, ᱥᱚᱦᱚ ᱥᱚᱵᱷᱟᱯᱚᱛᱤ ᱢᱮᱱᱟᱭᱟ ᱥᱨᱤ ᱨᱚᱛᱚᱱᱞᱟᱞ ᱥᱚᱨᱮᱱ, ᱵᱚᱱ ᱜᱳᱯᱟᱞᱯᱩᱨ, ᱦᱤᱲᱵᱟᱸᱫᱷ, ᱵᱟᱸᱠᱩᱲᱟ᱾ ᱢᱳᱵᱟᱭᱤᱞ ᱱᱚᱢᱵᱚᱨ ᱢᱮᱱᱟᱜ ᱛᱟᱭᱟ 80017 5751᱾ ᱟᱪᱪᱷᱟ, ᱟᱪᱪᱷᱟ᱾ ᱟᱪᱪᱷᱟ᱾ ᱟᱨ ᱤᱧᱟᱹᱜ ᱱᱟᱢᱵᱟᱨ ᱢᱟ ᱞᱟᱦᱟ ᱨᱤᱧ ᱞᱟᱹᱭ ᱟᱠᱟᱫ᱾ ᱟᱢ ᱫᱚ ᱪᱮᱫ ᱯᱚᱫᱽ ᱨᱮ ᱢᱮᱱᱟᱢᱟ? ᱦᱮᱸ? ᱟᱢᱟᱜ ᱯᱚᱫᱽ ᱠᱚ ᱞᱟᱹᱭ ᱛᱟᱢ᱾ ᱦᱮᱸ, ᱤᱧ ᱫᱚ ᱵᱟᱸᱠᱩᱲᱟ ᱡᱮᱞᱟ ᱠᱚᱢᱤᱴᱤ ᱨᱮᱱ ᱥᱚᱢᱯᱟᱫᱚᱠ ᱠᱟᱹᱱᱟᱹᱧ᱾ ᱧᱩᱛᱩᱢ ᱛᱤᱧ ᱫᱚ ᱨᱚᱵᱤᱱᱫᱨᱚᱱᱟᱛᱷ ᱢᱩᱨᱢᱩ, ᱠᱷᱟᱠᱲᱤ ᱡᱷᱚᱨᱱᱟ, ᱵᱟᱨᱤᱠᱩᱞ, ᱵᱟᱸᱠᱩᱲᱟ᱾ ᱦᱮᱸ᱾ ᱱᱟᱢᱵᱟᱨ ᱫᱚ 6295144681᱾ ᱥᱚᱦᱚ ᱥᱚᱢᱯᱟᱫᱚᱠ ᱢᱮᱱᱟᱭᱟ ᱥᱨᱤ ᱡᱤᱥᱩ ᱢᱩᱨᱢᱩ, ᱠᱩᱲᱟᱹᱨᱤᱭᱟᱹ, ᱵᱚᱲᱡᱚᱲᱟ, ᱵᱟᱸᱠᱩᱲᱟ᱾ ᱢᱳᱵᱟᱭᱤᱞ ᱱᱚᱢᱵᱚᱨ 8016179835᱾ ᱦᱮᱸ᱾ ᱠᱳᱥᱟᱫᱷᱚᱠᱠᱷᱚ ᱢᱮᱱᱟᱭᱟ ᱥᱨᱤ ᱢᱚᱱᱥᱟᱨᱟᱢ ᱥᱚᱨᱮᱱ, ᱥᱤᱝᱜᱩᱨᱰᱤ, ᱵᱟᱨᱤᱠᱩᱞ, ᱵᱟᱸᱠᱩᱲᱟ᱾ ᱢᱳᱵᱟᱭᱤᱞ ᱱᱚᱢᱵᱚᱨ ᱦᱮᱸ, ᱢᱟ ᱞᱟᱹᱭ ᱢᱮ᱾ ᱜᱚᱱᱰᱚᱜᱳᱞ ᱜᱮᱭᱟ᱾ ᱟᱪᱪᱷᱟ, ᱜᱚᱱᱰᱚᱜᱳᱞ ᱜᱮᱭᱟ, ᱴᱷᱤᱠ ᱜᱮᱭᱟ, ᱚᱱᱟ ᱯᱚᱨᱮ ᱟᱨᱚ ᱡᱟᱦᱟᱸᱭ ᱠᱚᱣᱟᱜ ᱢᱮᱱᱟᱜ ᱠᱷᱟᱡ ᱫᱚ᱾ ᱦᱮᱸ, ᱚᱱᱟ ᱯᱚᱨᱮ ᱢᱮᱱᱟᱭᱟ ᱥᱚᱨᱵᱮᱥᱣᱚᱨ ᱢᱩᱨᱢᱩ, ᱥᱚᱫᱚᱥᱥᱚ, ᱥᱤᱝᱜᱩᱨᱰᱤ, ᱵᱟᱨᱤᱠᱩᱞ, ᱵᱟᱸᱠᱩᱲᱟ᱾ ᱟᱨᱚ ᱥᱚᱫᱚᱥᱥᱚ ᱢᱮᱱᱟᱭᱟ ᱢᱤᱫᱴᱮᱱ ᱥᱚᱦᱚᱫᱮᱵ ᱦᱮᱢᱵᱨᱚᱢ, ᱥᱟᱦᱟᱨ ᱵᱮᱲᱟ, ᱵᱟᱨᱤᱠᱩᱞ, ᱵᱟᱸᱠᱩᱲᱟ᱾ ᱢᱳᱵᱟᱭᱤᱞ ᱱᱚᱢᱵᱚᱨ 9932498471᱾ ᱟᱪᱪᱷᱟ᱾ ᱟᱨ ᱱᱚᱛᱮ ᱟᱨ ᱢᱤᱫᱴᱮᱱ ᱢᱮᱱᱟᱭᱟ ᱜᱚᱜᱚᱱ ᱵᱮᱥᱨᱟ, ᱦᱩᱨᱤᱵᱟᱱᱫᱤ, ᱠᱚᱰᱨᱟ, ᱪᱷᱟᱛᱱᱟ, ᱵᱟᱸᱠᱩᱲᱟ᱾ ᱢᱳᱵᱟᱭᱤᱞ ᱱᱚᱢᱵᱚᱨ 6297862622᱾ ᱟᱪᱪᱷᱟ ᱜᱚᱢᱠᱮ, ᱟᱯᱮ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱵᱟᱸᱠᱩᱲᱟ ᱡᱮᱞᱟ ᱠᱚᱢᱤᱴᱤ ᱠᱷᱚᱱ ᱪᱮᱫ ᱪᱮᱫ ᱠᱚᱯᱮ ᱪᱤᱠᱤᱛᱥᱟᱭᱮᱫ ᱠᱚᱣᱟ? ᱥᱟᱱᱛᱟᱲ ᱢᱮᱰᱤᱥᱤᱱ, ᱯᱤ ᱵᱳᱰᱤᱭᱟ ᱥᱟᱱᱛᱟᱲ ᱢᱮᱰᱤᱥᱤᱱ, ᱥᱟᱹᱨᱤ ᱫᱷᱚᱨᱚᱢ ᱥᱟᱱᱛᱟᱲ ᱢᱮᱰᱤᱥᱤᱱ, ᱚᱱᱟ ᱚᱸᱰᱮ ᱞᱟᱹᱭᱟᱜ ᱢᱮ ᱞᱟᱛᱟᱨ ᱨᱮ ᱪᱮᱫ ᱪᱮᱫ ᱠᱚᱯᱮ ᱪᱤᱠᱤᱛᱥᱟᱭᱮᱫ ᱠᱚᱣᱟ? ᱨᱮ ᱨᱟᱱ ᱠᱚᱞᱮ ᱥᱟᱨᱵᱷᱟᱨᱮᱫ ᱠᱟᱱᱟ ᱟᱨ ᱨᱩᱜᱤ ᱠᱚᱞᱮ ᱧᱮᱞᱮᱫ ᱠᱚᱣᱟ᱾ ᱚᱱᱟ ᱠᱚ ᱢᱩᱫᱽᱨᱮ ᱡᱮᱢᱚᱱ ᱡᱟᱦᱟᱸ ᱞᱮᱠᱟᱱᱟᱜ ᱜᱮ ᱞᱟᱡ ᱨᱮᱱᱟᱜ ᱨᱳᱜᱽ, ᱜᱮᱥ, ᱚᱢᱵᱚᱞ, ᱩᱨᱡᱤᱱ, ᱟᱨ ᱡᱚᱡᱚ ᱡᱮᱜᱟᱨ, ᱡᱚᱢ, ᱵᱟᱛ ᱵᱮᱛᱷᱟ, ᱠᱳᱥᱴᱷᱚᱵᱚᱫᱽᱫᱷᱚᱛᱟ, ᱚᱨᱥᱚ, ᱵᱷᱚᱜᱚᱱᱫᱚᱨ, ᱱᱟᱞᱤᱜᱷᱟ, ᱯᱩᱨᱟᱛᱚᱱ ᱟᱢᱟᱥᱟ, ᱥᱟᱫᱟ ᱟᱢᱟᱥᱟ, ᱨᱚᱠᱛᱚ ᱟᱢᱟᱥᱟ, ᱞᱩᱛᱩᱨ ᱵᱮᱞᱮ ᱥᱮ ᱯᱩᱸᱡ ᱩᱰᱩᱠᱚᱜ, ᱛᱟᱨᱯᱚᱨᱮ ᱛᱤ ᱡᱟᱸᱜᱟ ᱡᱚᱞᱟᱣ, ᱫᱷᱟᱛᱩ, ᱟᱭᱳ ᱦᱚᱲ ᱠᱚᱣᱟᱜ ᱥᱟᱫᱟ ᱥᱨᱟᱵ, ᱚᱱᱤᱭᱚᱢᱤᱛᱚ ᱢᱟᱥᱤᱠ ᱨᱮᱱᱟᱜ ᱫᱳᱥ, ᱟᱨ ᱞᱟᱛᱟᱨ ᱞᱟᱡ ᱨᱮ ᱦᱟᱹᱥᱩ, ᱦᱮᱸ, ᱜᱤᱫᱽᱨᱟᱹ ᱠᱚ ᱵᱟᱝ ᱦᱩᱭᱩᱜ ᱞᱮᱠᱟᱱᱟᱜ ᱟᱨ ᱡᱚᱴᱤᱞ ᱨᱳᱜᱽ ᱠᱚ, ᱜᱮᱥᱴᱨᱤᱠ ᱟᱞᱥᱟᱨ ᱟᱨ ᱞᱤᱝᱜᱚ ᱠᱚ ᱡᱟᱦᱟᱸ ᱪᱷᱳᱴᱳ ᱥᱮ ᱵᱟᱸᱠᱟ ᱥᱩᱨᱩ, ᱥᱚᱯᱱᱚ ᱫᱳᱥ, ᱯᱨᱚᱥᱟᱵ ᱥᱮ ᱨᱟᱪᱟᱥᱮᱫ ᱢᱟᱲᱟᱝ ᱨᱮ ᱫᱷᱟᱛᱩ ᱠᱷᱚᱭ ᱥᱮ ᱢᱟᱲᱟᱝ ᱵᱟᱠᱷᱟᱱ ᱯᱚᱨᱮ ᱦᱩᱭ ᱫᱟᱲᱮᱭᱟᱜᱼᱟ ᱚᱱᱟ ᱫᱚ, ᱵᱞᱟᱰ ᱥᱩᱜᱟᱨ, ᱛᱟᱨᱯᱚᱨᱮ ᱟᱹᱰᱤ ᱞᱟᱸᱜᱟ ᱟᱹᱭᱠᱟᱹᱣ ᱠᱚ, ᱥᱮ ᱛᱟᱨᱯᱚᱨᱮ ᱡᱟᱦᱟᱸ ᱠᱚ ᱢᱮᱛᱟᱜ ᱠᱟᱱᱟ ᱚᱠᱠᱷᱚᱢᱚᱛᱟ, ᱚᱨᱛᱷᱟᱛ ᱡᱩᱨᱤᱯᱟᱹᱨᱤᱭᱟᱜ ᱚᱱᱠᱟᱱᱟᱜ ᱢᱮᱞᱟᱢᱮᱥᱟ ᱨᱮ ᱚᱠᱠᱷᱚᱢᱚᱛᱟ, ᱟᱹᱰᱤ ᱢᱟᱨᱮᱱᱟᱜ ᱨᱩᱣᱟᱹ ᱦᱟᱹᱥᱩ, ᱦᱟᱨᱛᱟ ᱨᱮᱱᱟᱜ ᱨᱳᱜᱽ ᱟᱡᱟᱨ, ᱢᱮᱞᱮᱨᱤᱭᱟᱹ, ᱯᱚᱠᱷᱟᱜᱷᱟᱛ, ᱥᱮ ᱠᱚ ᱢᱮᱛᱟᱜ ᱠᱟᱱᱟ ᱯᱮᱨᱟᱞᱟᱭᱥᱤᱥ, ᱢᱤᱨᱜᱤ, ᱟᱨᱤᱭᱟ, ᱜᱳᱱᱳᱨᱤᱭᱟ, ᱥᱤᱯᱷᱤᱞᱤᱥ, ᱥᱮ ᱜᱩᱨᱢᱤ ᱠᱚ ᱠᱚ ᱢᱮᱛᱟᱜ ᱜᱮᱭᱟ ᱚᱠᱟ ᱠᱚᱫᱚ, ᱚᱢᱞᱚᱯᱤᱛᱛᱚ, ᱟᱢᱵᱟᱛ, ᱡᱚᱱᱰᱤᱥ, ᱥᱮᱛᱤ, ᱮᱞᱟᱨᱡᱤ, ᱠᱩᱥᱴᱚ, ᱛᱟᱢᱟ, ᱮᱠᱥᱤᱨᱟ, ᱫᱷᱚᱡᱚᱵᱚᱝᱜᱚ, ᱯᱷᱟᱭᱞᱮᱨᱤᱭᱟ, ᱥᱩᱜᱟᱨ, ᱴᱤᱵᱤ, ᱦᱟᱸᱯᱟᱱᱤ, ᱥᱟᱸᱥ ᱠᱚᱥᱴᱚ, ᱴᱤᱭᱩᱢᱟᱨ ᱟᱨ ᱥᱛᱚᱱ ᱠᱮᱱᱥᱟᱨ, ᱡᱚᱨᱟᱭᱩ ᱠᱮᱱᱥᱟᱨ, ᱦᱟᱭ ᱵᱞᱟᱰ ᱯᱨᱮᱥᱟᱨ, ᱯᱟᱜᱚᱞ, ᱢᱩᱨᱪᱟ, ᱟᱭᱨᱤᱭᱟ, ᱟᱨᱚ ᱮᱢᱟᱱ ᱮᱢᱟᱱ ᱨᱳᱜᱽ ᱟᱡᱟᱨ ᱪᱮᱛᱟᱱ ᱨᱮ ᱠᱟᱹᱢᱤ ᱪᱟᱞᱟᱜ ᱠᱟᱱᱟ᱾ ᱟᱪᱪᱷᱟ, ᱟᱪᱪᱷᱟ᱾ ᱛᱟᱦᱞᱮ ᱵᱷᱟᱹᱞᱤ ᱜᱮᱯᱮ ᱥᱮᱵᱟ ᱯᱮ ᱮᱢᱟ ᱠᱚ ᱠᱟᱱᱟ ᱛᱚ? ᱦᱮᱸ, ᱟᱨ ᱚᱱᱟ ᱠᱚ ᱞᱟᱹᱜᱤᱫ ᱛᱮᱜᱮᱞᱮ, ᱦᱮᱸ᱾ ᱟᱪᱪᱷᱟ, ᱟᱪᱪᱷᱟ᱾ ᱟᱫᱚ ᱱᱚᱣᱟ ᱨᱮᱫᱚ ᱡᱟᱛᱮ ᱥᱟᱱᱟᱢ ᱦᱚᱲᱟᱜ ᱜᱚᱲᱚ ᱜᱚᱯᱚᱲᱚ ᱢᱟᱹᱱᱢᱤ ᱠᱚᱞᱮ ᱥᱮᱵᱟ ᱫᱟᱲᱮᱭᱟᱠᱚ ᱢᱟ, ᱚᱱᱟ ᱠᱷᱟᱹᱛᱤᱨ ᱛᱮ ᱯᱨᱚᱛᱮᱠᱴᱤ ᱡᱮᱞᱟ ᱨᱮ, ᱯᱚᱥᱪᱤᱢ ᱵᱚᱝᱜᱚ ᱨᱮᱱᱟᱜ ᱚᱠᱟᱴᱟᱜ ᱡᱮᱞᱟ ᱦᱚᱸ ᱵᱟᱫ ᱟᱞᱚ ᱛᱟᱦᱮᱱ ᱢᱟ᱾ ᱟᱞᱮᱭᱟᱜ ᱱᱚᱣᱟ ᱠᱚᱢᱤᱴᱤ ᱛᱟᱦᱮᱱᱟ, ᱟᱨ ᱱᱚᱣᱟ ᱠᱚᱢᱤᱴᱤ ᱛᱟᱞᱟᱛᱮ ᱥᱟᱱᱟᱢ ᱨᱩᱜᱤ ᱟᱠᱟᱱ, ᱫᱩᱜᱤ ᱟᱠᱟᱱ, ᱵᱷᱩᱜᱤ ᱟᱠᱟᱱ ᱦᱚᱲ ᱠᱚ ᱥᱮᱵᱟ ᱠᱚ ᱮᱢ ᱠᱟᱛᱮᱫ ᱱᱚᱣᱟ ᱥᱟᱱᱛᱟᱲ ᱥᱚᱢᱟᱡᱽ ᱥᱟᱶ ᱥᱟᱶᱛᱮ ᱢᱟᱹᱱᱢᱤ ᱥᱚᱢᱟᱡᱽ ᱞᱮ ᱥᱮᱵᱟ ᱨᱮᱱᱟᱜ ᱞᱮ ᱠᱩᱨᱩᱢᱩᱴᱩ ᱟᱠᱟᱫᱼᱟ᱾ ᱡᱟᱠ, ᱟᱹᱰᱤ ᱟᱹᱰᱤ ᱥᱟᱨᱦᱟᱣ᱾ ᱤᱧ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱵᱤᱥᱥᱚ ᱥᱟᱹᱨᱤ ᱫᱷᱚᱨᱚᱢ ᱜᱚᱵᱮᱥᱚᱠ ᱟᱨ ᱥᱟᱱᱛᱟᱲ ᱢᱮᱰᱤᱥᱤᱱ ᱨᱤᱥᱟᱨᱪ ᱯᱟᱦᱴᱟ ᱥᱮᱱ ᱠᱷᱚᱱ ᱟᱯᱮ ᱟᱹᱰᱤ ᱟᱹᱰᱤ ᱥᱟᱨᱦᱟᱣ᱾ ᱱᱚᱝᱠᱟ ᱜᱮ ᱠᱟᱹᱢᱤ ᱤᱫᱤ ᱯᱮ ᱮᱵᱚᱝ ᱵᱟᱸᱠᱩᱲᱟ ᱡᱮᱞᱟ ᱨᱮᱱ ᱥᱟᱱᱟᱢ ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱵᱚᱭᱦᱟ ᱠᱚ, ᱢᱤᱥᱤ ᱠᱚ, ᱢᱟᱨᱟᱝ ᱠᱚᱫᱚ ᱤᱧ ᱯᱟᱦᱴᱟ ᱥᱮᱱ ᱠᱷᱚᱱ ᱞᱟᱥᱟᱲ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ, ᱟᱨ ᱦᱩᱰᱤᱧ ᱠᱚᱫᱚ ᱤᱧᱟᱹᱜ ᱚᱱᱛᱚᱨ ᱠᱚᱪᱮᱱᱟᱜ ᱥᱟᱹᱨᱤ ᱫᱷᱚᱨᱚᱢ ᱥᱟᱹᱨᱤ ᱥᱚᱦᱟᱜᱽ ᱫᱩᱞᱟᱹᱲ ᱪᱟᱞ ᱠᱟᱛᱮᱫ, ᱱᱚᱣᱟ ᱥᱟᱹᱨᱤ ᱫᱷᱚᱨᱚᱢ ᱰᱩᱢᱨᱟ ᱤᱛᱩᱱ ᱴᱷᱟᱹᱠᱩᱨ ᱥᱮᱵᱟᱥᱨᱚᱢ ᱵᱟᱸᱠᱩᱲᱟ ᱡᱮᱞᱟ ᱠᱚᱢᱤᱴᱤ ᱨᱮᱱ ᱥᱚᱢᱯᱟᱫᱚᱠ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ, ᱥᱚᱵᱷᱟᱯᱚᱛᱤ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱜᱚᱢᱠᱮ, ᱫᱤᱱᱟᱹᱢ ᱜᱮ ᱨᱟᱱᱤᱵᱟᱸᱫᱷ ᱮᱠᱫᱚᱢ ᱦᱚᱨ ᱫᱷᱟᱨᱮ ᱨᱮ ᱫᱩᱲᱩᱵ ᱠᱟᱱᱟ, ᱱᱩᱠᱩ ᱠᱚ ᱛᱩᱞᱩᱡ ᱡᱳᱜᱟᱡᱳᱜᱽ ᱯᱮ᱾ ᱱᱚᱝᱠᱟ ᱜᱮ ᱡᱚᱛᱚ ᱡᱟᱭᱜᱟ ᱨᱮᱜᱮ ᱟᱞᱮ ᱡᱮᱞᱟ ᱠᱚᱢᱤᱴᱤ ᱞᱮ ᱵᱮᱱᱟᱣ ᱤᱫᱤᱭᱮᱫᱟ ᱠᱚ, ᱟᱨ ᱚᱱᱟ ᱛᱟᱞᱟᱛᱮ ᱥᱮᱵᱟ ᱞᱮ ᱮᱢᱟ ᱯᱮ ᱠᱟᱱᱟ᱾ ᱢᱟ ᱮᱱᱠᱷᱟᱱ ᱚᱸᱰᱮ ᱡᱳᱜᱟᱡᱳᱜᱽ ᱛᱟᱵᱚᱱ ᱯᱮ᱾ ᱮᱵᱚᱝ ᱤᱭᱩᱴᱤᱭᱩᱵᱽ ᱠᱚᱨᱮ ᱦᱚᱸ ᱱᱟᱢᱵᱟᱨ ᱛᱟᱦᱮᱱ ᱠᱟᱱᱟ, ᱯᱷᱮᱥᱵᱩᱠ ᱠᱚᱨᱮ ᱦᱚᱸ, ᱜᱚᱴᱟ ᱜᱮ ᱟᱵᱚ ᱥᱟᱱᱛᱟᱲᱟᱜ ᱟᱱᱛᱚᱨᱡᱟᱛᱤᱠ ᱥᱟᱹᱨᱤ ᱫᱷᱚᱨᱚᱢ ᱛᱤᱭᱩ ᱵᱩᱱᱤᱭᱟᱜ ᱥᱟᱱᱛᱟᱲ ᱢᱮᱰᱤᱥᱤᱱ ᱨᱟᱱ, ᱡᱟᱦᱟᱸ ᱫᱚ ᱵᱤᱥᱥᱚ ᱨᱮᱱᱟᱜ, ᱟᱵᱚ ᱵᱷᱟᱨᱚᱛ ᱨᱮᱱᱟᱜ ᱵᱟᱭᱨᱮ ᱠᱷᱚᱱᱮ ᱚᱞ ᱦᱚᱴᱚ ᱟᱠᱟᱫ ᱵᱚᱱᱟ, ᱱᱚᱣᱟ ᱵᱚᱱ ᱡᱚᱢ ᱢᱟ, ᱵᱟᱝᱠᱷᱟᱱ ᱟᱜᱟᱢᱤ ᱫᱤᱱ ᱵᱚᱭᱦᱟ ᱦᱤᱡᱩᱜ ᱦᱩᱭᱩᱜ ᱛᱟᱵᱚᱱᱟ, ᱵᱟᱝᱠᱷᱟᱱ ᱜᱩᱡᱩᱜ ᱦᱩᱭᱩᱜ ᱛᱟᱵᱚᱱᱟ᱾ ᱢᱟ ᱮᱱᱠᱷᱟᱱ ᱱᱚᱣᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱵᱟᱸᱠᱩᱲᱟ ᱡᱮᱞᱟ ᱠᱚᱢᱤᱴᱤ ᱨᱮᱱ ᱥᱚᱢᱯᱟᱫᱚᱠ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ ᱦᱚᱸ ᱟᱹᱰᱤ ᱟᱹᱰᱤ ᱥᱟᱨᱦᱟᱣ᱾ ᱟᱠᱚᱣᱟᱜ ᱠᱚᱢᱤᱴᱤ ᱨᱮᱱ ᱥᱟᱱᱟᱢ ᱠᱚᱜᱮ ᱥᱟᱨᱦᱟᱣ, ᱮᱵᱚᱝ ᱵᱟᱸᱠᱩᱲᱟ ᱡᱮᱞᱟ ᱨᱮ ᱥᱟᱱᱟᱢ ᱠᱚᱜᱮ ᱥᱟᱭ ᱥᱟᱭ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱪᱟᱞ ᱠᱟᱛᱮᱫ ᱱᱤᱛᱚᱜ ᱠᱚ ᱞᱮᱠᱟ ᱱᱚᱣᱟ ᱢᱳᱵᱟᱭᱤᱞ ᱠᱚᱞ ᱠᱚᱱᱯᱷᱟᱨᱮᱱᱥ ᱨᱮ ᱜᱟᱯᱟᱞᱢᱟᱨᱟᱣ ᱫᱚ ᱱᱮᱰᱮ ᱜᱮᱞᱤᱧ ᱢᱩᱪᱟᱹᱫ ᱠᱮᱫᱟ᱾ ᱢᱟ ᱮᱱᱠᱷᱟᱱ ᱥᱟᱹᱨᱤ ᱫᱷᱚᱨᱚᱢ ᱥᱟᱹᱨᱤ ᱡᱚᱦᱟᱨ ᱜᱮ ᱟᱨ ᱥᱟᱨᱦᱟᱣ ᱜᱮ᱾